ᱡᱚᱦᱟᱨ ᱜᱮ ᱥᱟᱱᱟᱢ ᱠᱚ᱾ ᱟᱯᱮ ᱠᱚ ᱥᱟᱢᱟᱝ ᱨᱮ ᱥᱮᱫᱟᱭ ᱨᱮᱱ ᱦᱟᱲᱟᱢ ᱦᱟᱯᱲᱟᱢ ᱵᱤᱫᱟᱹᱞ ᱠᱷᱚᱱ ᱦᱮᱡ ᱟᱹᱜᱩ ᱟᱠᱟᱱ ᱨᱮᱦᱮᱫ ᱥᱮᱸᱫᱮᱫ ᱫᱟᱨᱮ ᱱᱟᱹᱲᱤ ᱨᱮᱭᱟᱜ ᱨᱟᱱ ᱠᱟᱛᱮᱫ ᱠᱚ ᱵᱮᱥ ᱟᱠᱟᱱᱟ᱾ ᱚᱱᱟ ᱠᱚ ᱩᱭᱦᱟᱹᱨ ᱛᱤᱭᱳᱜ ᱨᱟᱱ ᱜᱮ ᱱᱤᱛᱚᱜ ᱟᱯᱮ ᱠᱚᱴᱷᱮᱱ ᱱᱚᱣᱟ ᱫᱤᱥ ᱦᱩᱫᱤᱥ ᱵᱷᱤᱰᱤᱭᱳ ᱛᱟᱞᱟᱛᱮ ᱟᱯᱮ ᱠᱚᱴᱷᱮᱱᱤᱧ ᱥᱚᱫᱚᱨᱮᱜᱼᱟ᱾ ᱛᱚ ᱵᱷᱤᱰᱤᱭᱳ ᱛᱤᱧ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱡᱟᱛᱮ ᱡᱟᱦᱟᱸ ᱛᱤᱱᱟᱹᱜ ᱵᱷᱤᱰᱤᱭᱳᱧ ᱮᱢᱟ ᱟᱯᱮ ᱠᱚᱴᱷᱮᱱ ᱢᱟᱲᱟᱝ ᱛᱮ ᱥᱮᱴᱮᱨᱚᱜᱼᱟ᱾ ᱢᱟ ᱛᱟᱦᱞᱮ ᱫᱮᱞᱟ ᱵᱚᱱ ᱧᱮᱞ ᱞᱮᱜᱮ ᱱᱚᱣᱟ ᱜᱷᱟᱨᱮᱞᱩ ᱱᱩᱥᱠᱟ ᱨᱮ ᱪᱮᱫ ᱤᱧ ᱟᱹᱜᱩ ᱟᱠᱟᱫᱼᱟ᱾ ᱛᱮᱦᱮᱧ ᱫᱚ ᱡᱚᱱᱰᱤᱥ ᱵᱟᱠᱷᱨᱟᱧ ᱟᱹᱜᱩ ᱟᱠᱟᱫᱼᱟ᱾ ᱡᱚᱱᱰᱤᱥ ᱵᱟᱠᱷᱨᱟ ᱚᱱᱟ ᱫᱟᱨᱮ ᱫᱚ ᱵᱟᱲᱜᱮ ᱠᱚᱨᱮ ᱜᱮ ᱧᱟᱢᱚᱜᱼᱟ᱾ ᱫᱮᱞᱟ ᱵᱚ ᱧᱮᱞ ᱞᱮᱜᱮ᱾ ᱛᱚ ᱱᱚᱜᱼᱚᱭ ᱛᱚᱨᱟᱝ ᱱᱚᱣᱟ ᱫᱚ ᱡᱚᱱᱰᱤᱥ ᱵᱟᱠᱷᱨᱟ ᱨᱟᱱ ᱠᱟᱱᱟ᱾ ᱛᱚ ᱱᱚᱣᱟ ᱫᱚ ᱵᱷᱩᱢᱤ ᱟᱣᱞᱟ ᱠᱚ ᱢᱮᱛᱟᱜᱼᱟ, ᱥᱮ ᱟᱵᱚ ᱫᱚ ᱰᱟᱹᱦᱤ ᱢᱮᱨᱟᱞ ᱵᱚᱱ ᱢᱮᱛᱟᱜᱼᱟ᱾ ᱱᱚᱣᱟ ᱫᱚ ᱞᱟᱛᱟᱨ ᱞᱟᱛᱟᱨ ᱨᱮ ᱡᱚᱜᱼᱟ᱾ ᱦᱮᱸ, ᱱᱚᱣᱟ ᱫᱚ ᱢᱤᱫ ᱨᱚᱠᱚᱢ ᱫᱚ ᱯᱩᱸᱰᱟᱜ ᱠᱟᱱᱟ, ᱢᱤᱫᱴᱟᱝ ᱫᱚ ᱟᱨᱟᱜᱟᱜ ᱠᱟᱱᱟ᱾ ᱢᱤᱫᱴᱟᱝ ᱫᱚ ᱡᱚ ᱫᱚ ᱱᱚᱝᱠᱟ ᱞᱤᱞ ᱜᱮᱭᱟ ᱟᱨ ᱢᱤᱫᱴᱤᱡ ᱫᱚ ᱚᱱᱟ ᱡᱚ ᱫᱚ ᱟᱨᱟᱜ ᱜᱮᱭᱟ ᱞᱟᱛᱟᱨ ᱞᱟᱛᱟᱨ ᱛᱮ᱾ ᱛᱚ ᱱᱚᱜᱼᱚᱭ ᱯᱮ ᱧᱮᱞ ᱪᱤᱱᱦᱟᱹᱣᱮᱫ ᱛᱟᱵᱚᱱᱟ, ᱱᱚᱣᱟ ᱫᱚ ᱰᱟᱹᱦᱤ ᱢᱮᱨᱟᱞ ᱠᱟᱱᱟ᱾ ᱢᱮᱱᱫᱚ ᱞᱤᱵᱷᱟᱨ ᱨᱮᱱᱟᱜ ᱯᱨᱚᱵᱞᱮᱢ ᱦᱩᱭ ᱞᱮᱱᱠᱷᱟᱱ ᱜᱮ ᱱᱚᱣᱟ ᱡᱚᱱᱰᱤᱥ ᱞᱮᱠᱟᱱ ᱟᱡᱟᱨ ᱦᱮᱡ ᱧᱟᱢ ᱵᱚᱱᱟ᱾ ᱮᱛᱚᱦᱚᱵ ᱨᱮᱫᱚ ᱵᱟᱭ ᱴᱷᱤᱠᱟᱹᱜᱼᱟᱭ, ᱛᱚᱵᱮ ᱵᱚᱱ ᱫᱷᱮᱭᱟᱱ ᱢᱟ, ᱡᱚᱠᱷᱚᱱ ᱜᱮ ᱫᱟᱠᱟ ᱵᱟᱝ ᱡᱚᱢ ᱥᱟᱱᱟ ᱵᱚᱱᱟ ᱥᱮ ᱡᱚᱢᱟᱜ ᱵᱟᱝ ᱦᱟᱡᱟᱜᱼᱟ, ᱛᱚᱵᱮ ᱵᱚᱱ ᱴᱷᱤᱠᱟᱹᱭ ᱢᱟ ᱡᱮ ᱱᱚᱣᱟ ᱫᱚ ᱞᱤᱵᱷᱟᱨ ᱨᱮᱱᱟᱜ ᱯᱨᱚᱵᱞᱮᱢ ᱦᱤᱡᱩᱜ ᱠᱟᱱᱟ᱾ ᱟᱵᱚᱣᱟᱜ ᱞᱤᱵᱷᱟᱨ ᱨᱮ ᱤᱛᱤᱞ ᱞᱮᱠᱟ ᱥᱮ ᱪᱚᱨᱵᱤ, ᱚᱱᱟ ᱵᱟᱹᱲᱤᱡ ᱥᱩᱱᱩᱢ ᱚᱱᱟ ᱞᱤᱵᱷᱟᱨ ᱨᱮ ᱛᱟᱹᱯᱩᱜ ᱛᱟᱦᱮᱱ ᱠᱟᱱᱟ ᱥᱮ ᱛᱟᱹᱯᱩᱜ ᱠᱚᱜ ᱠᱟᱱᱟ, ᱚᱱᱟ ᱠᱷᱟᱹᱛᱤᱨ ᱞᱤᱵᱷᱟᱨ ᱵᱮᱥ ᱵᱟᱭ ᱠᱟᱹᱢᱤ ᱠᱟᱱᱟᱭ᱾ ᱛᱚᱵᱮ ᱱᱚᱣᱟ ᱵᱷᱩᱢᱤ ᱟᱣᱞᱟ ᱵᱚᱱ ᱵᱮᱵᱷᱟᱨ ᱞᱮᱠᱷᱟᱱ ᱜᱮᱵᱚᱱ ᱱᱚᱣᱟ ᱡᱟᱦᱟᱸ ᱛᱟᱹᱯᱩᱜ ᱟᱠᱟᱱ ᱥᱩᱱᱩᱢ, ᱚᱱᱟᱭ ᱥᱟᱦᱟ ᱜᱤᱰᱤᱭᱟᱭ᱾ ᱱᱚᱣᱟ ᱵᱷᱩᱢᱤ ᱟᱣᱞᱟ ᱫᱚ ᱱᱚᱝᱠᱟ ᱵᱚ ᱡᱚᱢᱟ ᱡᱮ 3 ᱜᱨᱟᱢ ᱱᱚᱣᱟ ᱵᱷᱩᱢᱤ ᱟᱣᱞᱟ ᱟᱹᱜᱩ ᱠᱟᱛᱮᱫ ᱟᱹᱨᱩᱵ ᱯᱷᱟᱨᱪᱟ ᱨᱮᱦᱮᱫ ᱥᱚᱢᱮᱛ, ᱚᱱᱟ ᱵᱚ ᱨᱮᱦᱮᱫ ᱥᱚᱢᱮᱛ ᱵᱚᱱ ᱟᱹᱜᱩ ᱯᱷᱟᱨᱪᱟ ᱠᱟᱛᱮᱫ, ᱟᱹᱨᱩᱵ ᱯᱷᱟᱨᱪᱟ ᱠᱟᱛᱮᱫ ᱚᱱᱟ 1 ᱜᱤᱞᱟᱹᱥ ᱫᱟᱜ ᱨᱮᱵᱚᱱ ᱦᱮᱰᱮᱡ ᱢᱟ᱾ ᱡᱚᱠᱷᱚᱱ ᱛᱟᱞᱟ ᱜᱤᱞᱟᱹᱥᱚᱜᱼᱟ, ᱚᱱᱟ ᱮᱠᱷᱮᱱ ᱞᱟᱡ ᱨᱮᱵᱚᱱ ᱧᱩᱭ ᱢᱟ᱾ ᱱᱚᱝᱠᱟ ᱠᱟᱛᱮᱫ ᱫᱤᱱ ᱨᱮ ᱵᱟᱨ ᱫᱷᱟᱣ ᱵᱚᱱ ᱡᱚᱢᱟ, ᱥᱮᱛᱟᱜ ᱟᱨ ᱟᱹᱭᱩᱵ᱾ ᱟᱨ ᱱᱚᱝᱠᱟ ᱠᱟᱛᱮᱫ ᱵᱚᱱ ᱡᱚᱢ ᱞᱮᱠᱷᱟᱱ ᱜᱮ ᱚᱱᱟ ᱡᱟᱦᱟᱸ ᱵᱟᱹᱲᱤᱡ ᱥᱩᱱᱩᱢ ᱥᱮ ᱞᱤᱵᱷᱟᱨ ᱡᱟᱦᱟᱸ ᱵᱟᱭ ᱠᱟᱹᱢᱤ ᱫᱟᱲᱮᱭᱟᱜ ᱠᱟᱱᱟᱭ, ᱚᱱᱟ ᱞᱤᱵᱷᱟᱨ ᱨᱮ ᱩᱱᱤ ᱠᱟᱹᱢᱤ ᱦᱚᱪᱚᱭᱮᱭᱟᱭ᱾ ᱥᱟᱶᱛᱮ ᱟᱥᱚᱱ ᱯᱨᱟᱱᱟᱭᱟᱢ ᱵᱚᱱ ᱠᱚᱨᱟᱣ ᱞᱮᱠᱷᱟᱱ ᱟᱹᱰᱤ ᱞᱚᱜᱚᱱ ᱱᱚᱣᱟ ᱨᱟᱱ ᱨᱮᱱᱟᱜ ᱯᱷᱟᱭᱫᱟ ᱵᱚᱱ ᱧᱟᱢᱟ᱾ ᱢᱟ ᱮᱱᱠᱷᱟᱱ ᱱᱚᱣᱟ ᱵᱷᱤᱰᱤᱭᱳ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱞᱟᱭᱤᱠ ᱯᱮ, ᱥᱮᱭᱟᱨ ᱯᱮ, ᱟᱨ ᱡᱟᱦᱟᱸᱭ ᱠᱚᱯᱮ ᱱᱟᱣᱟ ᱜᱮᱭᱟ ᱩᱱᱠᱩ ᱫᱚ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱦᱟᱨ᱾